ᱥᱟᱱᱟᱢ ᱠᱚ ᱡᱚᱦᱟᱨ᱾ ᱟᱯᱮ ᱥᱟᱱᱟᱢ ᱠᱚᱣᱟᱜ ᱥᱟᱹᱜᱩᱱ ᱟᱛᱟᱝ ᱫᱟᱨᱟᱢ ᱢᱮᱱᱟᱜᱼᱟ ᱥᱟᱹᱨᱟᱹᱭᱠᱮᱞᱟ ᱯᱚᱞᱤᱴᱤᱠᱥ ᱪᱮᱱᱮᱞ ᱨᱮ᱾ ᱪᱮᱫ ᱡᱤᱥᱩ ᱤᱥᱚᱨ ᱟᱨ ᱢᱟᱱᱣᱟ ᱢᱤᱫ ᱚᱠᱛᱮ ᱨᱮ ᱵᱟᱱᱟᱨᱮ ᱦᱩᱭ ᱫᱟᱲᱮᱭᱟᱜᱼᱟ? ᱟᱭᱢᱟ ᱦᱚᱲ ᱱᱤᱭᱟᱹ ᱥᱟᱣᱟᱞ ᱠᱚ ᱩᱴᱷᱟᱹᱣᱮᱫ ᱠᱟᱱᱟ, ᱪᱤᱠᱟᱛᱮ ᱡᱤᱥᱩ ᱢᱤᱫ ᱚᱠᱛᱮ ᱨᱮ ᱤᱥᱚᱨ ᱦᱚᱸ ᱟᱨ ᱢᱟᱱᱣᱟ ᱦᱚᱸ ᱵᱟᱱᱟᱨᱮ ᱦᱩᱭ ᱫᱟᱲᱮᱭᱟᱜᱼᱟ? ᱱᱤᱭᱟᱹ ᱨᱮᱭᱟᱜ ᱡᱚᱵᱟᱵ ᱛᱮᱦᱮᱧ ᱱᱤᱭᱟᱹ ᱵᱷᱤᱰᱤᱭᱳ ᱨᱮᱵᱚᱱ ᱧᱮᱞᱟ᱾ ᱫᱮᱞᱟ ᱛᱚᱵᱮ ᱵᱷᱤᱰᱤᱭᱳ ᱵᱚᱱ ᱮᱛᱚᱦᱚᱵ ᱠᱟᱜ ᱞᱮᱜᱮ᱾ ᱵᱟᱭᱵᱮᱞ ᱨᱮ ᱥᱟᱯᱷᱟ ᱛᱮ ᱚᱞ ᱟᱠᱟᱱᱟ, ᱡᱤᱥᱩ ᱢᱟᱹᱥᱤ ᱤᱥᱚᱨ ᱠᱟᱱᱟᱭ᱾ ᱡᱚᱦᱚᱱᱮ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ 20 ᱚᱫᱷᱭᱟᱭ 28 ᱯᱚᱫ ᱨᱮ, ᱛᱤᱛᱩᱥ ᱞᱟᱹᱜᱤᱫ ᱯᱚᱞ ᱟᱯᱚᱥᱛᱚᱞᱟᱜ ᱪᱤᱴᱷᱤ, ᱚᱱᱟ ᱨᱮᱭᱟᱜ 2 ᱚᱫᱷᱭᱟᱭ 13 ᱯᱚᱫ ᱨᱮ, ᱟᱨ ᱤᱵᱨᱤ ᱠᱚ ᱞᱟᱹᱜᱤᱫ ᱪᱤᱴᱷᱤ 1 ᱚᱫᱷᱭᱟᱭ 18 ᱨᱮ ᱚᱞ ᱟᱠᱟᱱᱟ᱾ ᱡᱤᱥᱩ ᱢᱟᱱᱣᱟ ᱠᱟᱱᱟᱭ, ᱱᱤᱭᱟᱹ ᱚᱞ ᱟᱠᱟᱱᱟ ᱨᱳᱢᱤ ᱠᱚ ᱞᱟᱹᱜᱤᱫ ᱯᱚᱞ ᱟᱯᱚᱥᱛᱚᱞᱟᱜ ᱪᱤᱴᱷᱤ 1 ᱚᱫᱷᱭᱟᱭ 2 ᱯᱚᱫ ᱠᱷᱚᱱ 4 ᱯᱚᱫ ᱨᱮ, ᱟᱨ ᱯᱟᱹᱦᱤᱞ ᱡᱚᱱ, ᱚᱱᱟ ᱨᱮᱭᱟᱜ 4 ᱚᱫᱷᱭᱟᱭ 2 ᱯᱚᱫ ᱠᱷᱚᱱ 3 ᱯᱚᱫ ᱨᱮ ᱚᱞ ᱟᱠᱟᱱᱟ ᱡᱮ ᱡᱤᱥᱩ ᱢᱟᱹᱥᱤ ᱫᱚ ᱢᱟᱱᱣᱟ ᱠᱟᱱᱟᱭ᱾ ᱪᱮᱫ ᱞᱮᱠᱟ ᱛᱮᱵᱚᱱ ᱵᱟᱰᱟᱭᱟ ᱡᱤᱥᱩ ᱢᱟᱹᱥᱤ ᱤᱥᱚᱨ ᱠᱟᱱᱟᱭ ᱢᱮᱱᱛᱮ? ᱡᱤᱥᱩ ᱢᱟᱹᱥᱤ ᱜᱚᱡ ᱠᱚ ᱦᱚᱲᱮ ᱡᱤᱣᱮᱫ ᱵᱮᱨᱮᱫ ᱟᱠᱟᱫ ᱠᱚᱣᱟ, ᱱᱤᱭᱟᱹ ᱵᱚᱱ ᱯᱟᱲᱦᱟᱣ ᱫᱟᱲᱮᱭᱟᱜᱼᱟ ᱞᱩᱠ ᱮ ᱚᱞ ᱠᱟᱜ ᱵᱷᱟᱜᱮ ᱥᱚᱢᱵᱟᱫ 7 ᱚᱫᱷᱭᱟᱭ 11 ᱠᱷᱚᱱ 17 ᱯᱚᱫ ᱨᱮ, 8 ᱚᱫᱷᱭᱟᱭ 40 ᱠᱷᱚᱱ 56 ᱯᱚᱫ ᱨᱮᱵᱚᱱ ᱯᱟᱲᱦᱟᱣ ᱫᱟᱲᱮᱭᱟᱜᱼᱟ᱾ ᱥᱟᱶ ᱥᱟᱶᱛᱮ ᱡᱚᱱ ᱮ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ 11 ᱚᱫᱷᱭᱟᱭ ᱨᱮᱵᱚᱱ ᱯᱟᱲᱦᱟᱣ ᱫᱟᱲᱮᱭᱟᱜᱼᱟ᱾ ᱩᱱᱤ ᱫᱚ ᱯᱟᱯ ᱮ ᱤᱠᱟᱹᱣ ᱟᱠᱟᱫ ᱛᱟᱠᱚᱣᱟ ᱦᱚᱲᱟᱜ, ᱱᱤᱭᱟᱹ ᱵᱚᱱ ᱧᱟᱢᱟ ᱢᱟᱨᱠ ᱮ ᱚᱞ ᱠᱟᱜ ᱵᱷᱟᱜᱮ ᱥᱚᱢᱵᱟᱫ 2 ᱚᱫᱷᱭᱟᱭ 1 ᱯᱚᱫ ᱠᱷᱚᱱ 12 ᱯᱚᱫ ᱨᱮ, ᱥᱟᱶ ᱥᱟᱶᱛᱮ ᱞᱩᱠ ᱮ ᱚᱞ ᱠᱟᱜ ᱵᱷᱟᱜᱮ ᱥᱚᱢᱵᱟᱫ 7 ᱚᱫᱷᱭᱟᱭ, ᱚᱱᱟ ᱨᱮᱭᱟᱜ 48 ᱯᱚᱫ ᱠᱷᱚᱱ 50 ᱯᱚᱫ ᱨᱮᱵᱚᱱ ᱧᱟᱢ ᱫᱟᱲᱮᱭᱟᱜᱼᱟ ᱡᱮ ᱤᱥᱚᱨᱟᱜ ᱪᱮᱫ ᱠᱟᱹᱢᱤ ᱠᱟᱱ, ᱚᱱᱟ ᱯᱨᱚᱵᱷᱩ ᱡᱤᱥᱩ ᱢᱟᱹᱥᱤ ᱠᱟᱹᱢᱤ ᱟᱠᱟᱫᱟ᱾ ᱟᱨᱦᱚᱸ ᱟᱭᱢᱟ ᱰᱷᱮᱨ ᱦᱟᱦᱟᱲᱟ ᱠᱟᱹᱢᱤ ᱠᱚᱭ ᱠᱟᱹᱢᱤ ᱟᱠᱟᱫᱟ᱾ ᱡᱚᱱ ᱮ ᱚᱞ ᱠᱟᱜ ᱵᱷᱟᱜᱮ ᱥᱚᱢᱵᱟᱫ 2 ᱚᱫᱷᱭᱟᱭ, ᱚᱱᱟ ᱨᱮᱭᱟᱜ 1 ᱯᱚᱫ ᱠᱷᱚᱱ 11 ᱯᱚᱫ ᱨᱮᱵᱚᱱ ᱧᱮᱞ ᱫᱟᱲᱮᱭᱟᱜᱼᱟ᱾ ᱤᱥᱚᱨ ᱚᱠᱟ ᱵᱚᱱ ᱰᱚᱵᱚᱜ ᱟᱭ ᱠᱟᱱ, ᱚᱱᱟ ᱡᱚᱦᱟᱨ ᱩᱱᱤ ᱟᱛᱟᱝ ᱠᱟᱫᱟ, ᱡᱤᱥᱩ ᱢᱟᱹᱥᱤ ᱟᱛᱟᱝ ᱠᱟᱫᱟ᱾ ᱢᱟᱹᱛᱤ ᱚᱞ ᱠᱟᱜ ᱵᱷᱟᱜᱮ ᱥᱚᱢᱵᱟᱫ, ᱚᱱᱟ ᱨᱮᱭᱟᱜ 21 ᱚᱫᱷᱭᱟᱭ 9 ᱯᱚᱫ ᱨᱮᱵᱚᱱ ᱧᱮᱞ ᱫᱟᱲᱮᱭᱟᱜᱼᱟ᱾ ᱥᱟᱶ ᱥᱟᱶᱛᱮ ᱤᱥᱚᱨᱟᱜ ᱚᱠᱟ ᱚᱫᱷᱤᱠᱟᱨ ᱠᱟᱱ, ᱚᱱᱟ ᱡᱤᱥᱩ ᱢᱟᱹᱥᱤ ᱴᱷᱮᱱ ᱛᱟᱦᱮᱸ ᱠᱟᱱᱟ᱾ ᱢᱟᱛᱷᱟᱭ ᱚᱞ ᱠᱟᱜ ᱵᱷᱟᱜᱮ ᱥᱚᱢᱵᱟᱫ 28 ᱚᱫᱷᱭᱟᱭ 18 ᱯᱚᱫ ᱨᱮᱵᱚᱱ ᱧᱮᱞ ᱫᱟᱲᱮᱭᱟᱜᱼᱟ᱾ ᱢᱟᱱᱣᱟ ᱞᱮᱠᱟᱛᱮ ᱡᱤᱥᱩ ᱛᱮᱛᱟᱝ ᱦᱚᱸ ᱛᱮᱛᱟᱝ ᱠᱮᱫᱮᱭᱟ, ᱱᱤᱭᱟᱹ ᱵᱚᱱ ᱯᱟᱲᱦᱟᱣ ᱫᱟᱲᱮᱭᱟᱜᱼᱟ ᱡᱚᱱ ᱮ ᱚᱞ ᱠᱟᱜ ᱵᱷᱟᱜᱮ ᱥᱚᱢᱵᱟᱫ 4 ᱚᱫᱷᱭᱟᱭ 7 ᱯᱚᱫ ᱨᱮ᱾ ᱞᱟᱸᱜᱟ ᱦᱚᱸᱭ ᱞᱟᱸᱜᱟᱭᱮᱱᱟ, ᱚᱱᱟ ᱦᱚᱸᱵᱚᱱ ᱧᱟᱢᱟ ᱡᱚᱱ ᱮ ᱚᱞ ᱠᱟᱜ ᱵᱷᱟᱜᱮ ᱥᱚᱢᱵᱟᱫ 4 ᱚᱫᱷᱭᱟᱭ 6 ᱨᱮ᱾ ᱥᱟᱶ ᱥᱟᱶᱛᱮ ᱩᱱᱤ ᱨᱮᱸᱜᱮᱡ ᱠᱮᱫᱮᱭᱟ, ᱢᱟᱛᱷᱟᱭ ᱚᱞ ᱠᱟᱜ ᱵᱷᱟᱜᱮ ᱥᱚᱢᱵᱟᱫ 21 ᱚᱫᱷᱭᱟᱭ, ᱚᱱᱟ ᱨᱮᱭᱟᱜ 18 ᱯᱚᱫ ᱨᱮᱵᱚᱱ ᱧᱟᱢ ᱫᱟᱲᱮᱭᱟᱜᱼᱟ᱾ ᱟᱨ ᱦᱚᱲ ᱠᱚᱣᱟᱜ ᱫᱩᱠ ᱛᱟᱠᱞᱤᱯ ᱩᱱᱤ ᱵᱩᱡᱷᱟᱹᱣ ᱠᱮᱫᱟ ᱟᱨᱮ ᱨᱟᱜ ᱠᱮᱫᱟ, ᱱᱤᱭᱟᱹ ᱦᱚᱸᱵᱚᱱ ᱯᱟᱲᱦᱟᱣ ᱫᱟᱲᱮᱭᱟᱜᱼᱟ ᱡᱚᱱ ᱮ ᱚᱞ ᱠᱟᱜ ᱵᱷᱟᱜᱮ ᱥᱚᱢᱵᱟᱫ 11 ᱚᱫᱷᱭᱟᱭ 35 ᱯᱚᱫ ᱨᱮ᱾ ᱟᱨᱦᱚᱸ ᱚᱱᱟ ᱛᱮᱵᱚᱱ ᱵᱟᱲᱟᱭ ᱫᱟᱲᱮᱭᱟᱜᱼᱟ ᱡᱮ ᱥᱟᱹᱨᱤᱜᱮ ᱡᱤᱥᱩ ᱢᱟᱹᱥᱤ ᱫᱚ ᱢᱤᱫᱴᱮᱡ ᱢᱟᱱᱣᱟ ᱠᱟᱱᱟᱭ ᱢᱮᱱᱛᱮ, ᱟᱨ ᱩᱱᱤ ᱟᱵᱚᱣᱟᱜ ᱫᱩᱠ ᱛᱟᱠᱞᱤᱯ ᱥᱟᱱᱟᱢᱟᱜ ᱮ ᱵᱟᱲᱟᱭ ᱫᱟᱲᱮ ᱠᱟᱣᱫᱟ᱾ ᱪᱮᱫ ᱡᱤᱥᱩ ᱢᱟᱹᱥᱤ ᱤᱥᱚᱨ ᱠᱷᱚᱱᱮ ᱢᱟᱱᱣᱟᱭᱮᱱ ᱛᱮ ᱩᱱᱤᱭᱟᱜ ᱫᱟᱲᱮ ᱜᱷᱟᱴᱟᱣᱮᱱ ᱛᱟᱭᱟ? ᱚᱱᱠᱟᱱ ᱠᱟᱛᱷᱟ ᱫᱚ ᱵᱟᱝ ᱠᱟᱱᱟ᱾ ᱛᱤᱨᱮ ᱩᱱᱤ ᱢᱟᱱᱣᱟᱭᱮᱱᱟᱭ, ᱚᱱᱟ ᱨᱮᱱᱟᱜ ᱢᱚᱛᱞᱚᱵ ᱠᱟᱱᱟ ᱚᱱᱟ ᱤᱥᱚᱨ ᱨᱮ ᱩᱱᱤᱭᱟᱜ ᱡᱚ ᱥᱚᱵᱷᱟᱣ ᱠᱟᱱ, ᱦᱚᱲ ᱦᱚᱯᱚᱱᱟᱜ ᱥᱚᱵᱷᱟᱣ ᱠᱟᱱᱟ, ᱚᱱᱟ ᱱᱤᱥᱯᱟᱯ ᱦᱚᱲᱟᱜ ᱥᱚᱵᱷᱟᱣ ᱤᱥᱚᱨ ᱨᱮ ᱡᱚᱲᱟᱣᱮᱱ ᱛᱟᱭᱟ᱾ ᱡᱤᱥᱩ ᱢᱟᱹᱥᱤ ᱨᱮ ᱵᱟᱨᱭᱟ ᱥᱚᱵᱷᱟᱣ ᱢᱮᱱᱟᱜᱼᱟ, ᱤᱥᱚᱨᱟᱜ ᱢᱤᱫᱴᱮᱡ ᱥᱚᱵᱷᱟᱣ ᱟᱨ ᱢᱤᱫᱴᱮᱡ ᱢᱟᱱᱣᱟ ᱥᱚᱵᱷᱟᱣ᱾ ᱟᱨ ᱱᱤᱭᱟᱹ ᱫᱚ ᱟᱞᱟᱜᱽ ᱟᱞᱟᱜᱽ ᱜᱮᱛᱟᱭᱟ, ᱪᱮᱫᱟᱜ ᱡᱮ ᱢᱟᱱᱣᱟ ᱞᱮᱠᱟᱛᱮ ᱟᱭᱟᱜ ᱤᱪᱪᱷᱟ ᱥᱮ ᱟᱭᱟᱜ ᱥᱚᱵᱷᱟᱣ ᱟᱞᱟᱜᱽ ᱟᱞᱟᱜᱽ ᱜᱮᱭᱟ, ᱢᱤᱫᱴᱮᱡ ᱫᱚ ᱵᱟᱝ᱾ ᱟᱨ ᱱᱤᱭᱟᱹ ᱫᱚ ᱠᱚ ᱢᱮᱛᱟᱜᱼᱟ ᱦᱟᱭᱯᱳᱥᱴᱮᱴᱤᱠ ᱤᱭᱩᱱᱤᱭᱚᱱ, ᱪᱮᱫᱟᱜ ᱡᱮ ᱱᱤᱭᱟᱹ ᱨᱮᱱᱟᱜ ᱢᱚᱛᱞᱚᱵ ᱫᱚ ᱦᱩᱭᱩᱜ ᱠᱟᱱᱟ ᱩᱱᱤ ᱫᱚ ᱠᱚᱢᱯᱞᱤᱴᱞᱤ ᱤᱥᱚᱨ ᱠᱟᱱᱟᱭ ᱟᱨ ᱠᱚᱢᱯᱞᱤᱴᱞᱤ ᱢᱤᱫᱴᱮᱱ ᱢᱟᱱᱣᱟ ᱠᱟᱱ ᱜᱮᱭᱟᱭ, ᱵᱟᱝ ᱫᱚ ᱟᱫᱷᱟ ᱫᱷᱩᱨᱟ, ᱵᱟᱝ ᱫᱚ ᱟᱫᱷᱟ ᱤᱥᱚᱨ, ᱵᱟᱝ ᱫᱚ ᱟᱫᱷᱟ ᱢᱟᱱᱣᱟ᱾ ᱱᱤᱭᱟᱹ ᱫᱚ ᱠᱚᱢᱯᱞᱤᱴᱞᱤ ᱢᱤᱫᱴᱮᱱ ᱤᱥᱚᱨ ᱠᱟᱱᱟᱭ ᱯᱩᱨᱟᱹ ᱟᱨ ᱢᱤᱫᱴᱮᱱ ᱢᱟᱱᱣᱟ ᱠᱟᱱᱟᱭ᱾ ᱟᱨ ᱢᱤᱢᱤᱫ ᱟᱵᱚ ᱵᱟᱧᱪᱟᱣ ᱵᱚᱱ ᱞᱟᱹᱜᱤᱫ ᱛᱮ, ᱢᱤᱢᱤᱫ ᱠᱟᱹᱭ ᱠᱚ ᱦᱚᱲ ᱵᱟᱧᱪᱟᱣ ᱵᱚᱱ ᱞᱟᱹᱜᱤᱫ ᱛᱮ ᱤᱥᱚᱨ ᱫᱚ ᱢᱟᱱᱣᱟ ᱟᱹᱰᱤ ᱡᱟᱹᱨᱩᱲ ᱜᱮ ᱛᱟᱦᱮᱸ ᱠᱟᱱ ᱛᱟᱭᱟ᱾ ᱵᱷᱤᱰᱤᱭᱳ ᱯᱮ ᱠᱩᱥᱤᱭᱟᱠᱟᱫ ᱠᱷᱟᱡ ᱫᱟᱭᱟ ᱠᱟᱛᱮ ᱪᱮᱱᱮᱞ ᱥᱟᱵᱥᱠᱨᱟᱭᱤᱵ ᱯᱮ ᱟᱨ ᱞᱟᱭᱤᱠ ᱯᱮ ᱟᱨ ᱠᱚᱢᱮᱱᱴ ᱦᱚᱸ ᱠᱚᱢᱮᱱᱴ ᱯᱮ ᱟᱨ ᱡᱟᱫᱟ ᱠᱷᱚᱱ ᱡᱟᱫᱟ ᱥᱮᱭᱟᱨ ᱦᱚᱸ ᱥᱮᱭᱟᱨ ᱛᱟᱵᱚᱱ ᱯᱮ᱾ ᱢᱟ ᱛᱚᱵᱮ ᱡᱚᱦᱟᱨ᱾